ᱥᱮᱛᱟᱜ ᱥᱮᱛᱟᱜ ᱵᱟᱹᱵᱩᱭ ᱯᱟᱲᱦᱟᱣ ᱠᱮᱫᱮᱭᱟ᱾ ᱫᱟᱹᱛᱟᱹᱱᱤ ᱦᱩᱭᱩᱜ ᱠᱟᱱᱟ, ᱟᱨᱦᱚᱸ ᱫᱟᱹᱛᱟᱹᱱᱤ ᱦᱩᱭᱩᱜ ᱠᱟᱱᱟ᱾ ᱫᱟᱹᱛᱟᱹᱱᱤ ᱫᱟᱹᱛᱟᱹᱱᱤ ᱫᱤᱥᱟᱹ ᱠᱮᱫᱟ, ᱩᱞ ᱫᱟᱨᱮ ᱨᱟᱢᱯᱷᱟ ᱦᱩᱭᱩᱜᱼᱟ᱾ ᱩᱞ ᱫᱟᱨᱮ ᱨᱟᱢᱯᱷᱟ ᱞᱟᱹᱜᱤᱫ ᱛᱮ ᱩᱞ ᱫᱟᱨᱮ ᱴᱷᱮᱱ ᱤᱧ ᱦᱮᱡ ᱮᱱᱟ᱾ ᱩᱞ ᱫᱟᱨᱮ ᱨᱟᱢᱯᱷᱟ ᱞᱟᱹᱜᱤᱫ ᱛᱮ ᱢᱟᱫ ᱥᱤᱴᱠᱤᱧ ᱦᱟᱞᱟᱝ ᱮᱫᱟ᱾ ᱱᱤᱛᱚᱜ ᱫᱚ ᱮᱴᱮᱫ ᱮᱛᱚᱦᱚᱵ ᱦᱩᱭ ᱟᱠᱟᱱᱟ ᱟᱨ ᱵᱟᱨᱭᱟ ᱮᱴᱮᱫ ᱫᱚ ᱵᱮᱱᱟᱣ ᱦᱩᱭ ᱮᱱᱟ᱾ ᱟᱨᱦᱚᱸ ᱯᱩᱱᱭᱟ ᱮᱴᱮᱫ ᱵᱮᱱᱟᱣ ᱦᱩᱭᱩᱜᱼᱟ᱾ ᱯᱷᱟᱭᱱᱟᱞᱤ ᱯᱩᱱᱭᱟ ᱮᱴᱮᱫ ᱵᱮᱱᱟᱣ ᱦᱩᱭ ᱮᱱᱟ᱾ ᱮᱴᱮᱫ ᱵᱮᱱᱟᱣ ᱦᱩᱭ ᱮᱱᱟ᱾ ᱱᱤᱛᱚᱜ ᱫᱚ ᱱᱚᱜᱼᱚᱭ ᱩᱞ ᱫᱟᱨᱮ ᱱᱚᱸᱰᱮ ᱜᱤᱧ ᱮᱴᱮᱫ ᱮᱫᱟ᱾ ᱮᱴᱮᱫ ᱦᱩᱭᱩᱜᱼᱟ᱾ ᱯᱷᱟᱭᱱᱟᱞᱤ ᱮᱴᱮᱫ ᱯᱩᱨᱟᱹᱣ ᱦᱩᱭ ᱮᱱᱟ᱾ ᱱᱚᱜᱼᱚᱭ ᱥᱚ ᱫᱟᱨᱮ ᱫᱚ ᱞᱟᱹᱴᱩᱭᱮᱱ ᱛᱤᱧᱟ᱾ ᱟᱨᱦᱚᱸ ᱤᱱᱟᱹ ᱵᱟᱫ ᱦᱟᱥᱟ ᱞᱟ ᱦᱩᱭᱩᱜ ᱠᱟᱱᱟ᱾ ᱞᱟ ᱠᱟᱛᱮᱫ ᱡᱟᱣᱟ ᱦᱩᱭᱩᱜᱼᱟ᱾ ᱡᱟᱣᱟ ᱠᱟᱛᱮᱫ ᱱᱚᱸᱰᱮ ᱠᱟᱹᱴᱤᱡ ᱯᱟᱨᱟ ᱫᱮᱣᱟᱞ ᱵᱮᱱᱟᱣ ᱦᱩᱭᱩᱜᱼᱟ᱾ ᱟᱨ ᱯᱷᱟᱭᱱᱟᱞᱤ ᱫᱮᱣᱟᱞ ᱵᱮᱱᱟᱣ ᱦᱩᱭ ᱮᱱᱟ᱾ ᱡᱟᱦᱟᱸ ᱛᱤᱱᱟᱹᱜ ᱦᱚᱲ ᱱᱚᱣᱟ ᱪᱮᱱᱮᱞ ᱵᱟᱯᱮ ᱥᱟᱵᱥᱠᱨᱟᱭᱤᱵ ᱠᱟᱜ ᱛᱤᱧᱟ, ᱫᱟᱭᱟ ᱠᱟᱛᱮ ᱥᱟᱵᱥᱠᱨᱟᱭᱤᱵ ᱛᱤᱧ ᱯᱮ᱾ ᱥᱟᱵᱥᱠᱨᱟᱭᱵᱟᱨ ᱯᱩᱨᱟᱹᱣ ᱮᱱᱟ, ᱣᱟᱪ ᱴᱟᱭᱤᱢ ᱵᱟᱝ ᱯᱩᱨᱟᱹᱣ ᱮᱱᱟ᱾ ᱟᱯᱮ ᱯᱮ ᱟᱥᱤᱨᱵᱟᱫᱽ ᱥᱮ ᱟᱯᱮ ᱯᱮ ᱜᱚᱲᱚ ᱟᱹᱧ ᱠᱷᱟᱡ ᱡᱟᱹᱨᱩᱲ ᱯᱩᱨᱟᱹᱣ ᱦᱩᱭᱩᱜᱼᱟ᱾ ᱢᱟ ᱟᱪᱪᱷᱟ, ᱤᱱᱠᱟ ᱜᱮ, ᱡᱚᱦᱟᱨ᱾ ᱟᱵᱚ ᱧᱮᱞ ᱠᱟᱱᱟ ᱡᱚᱵᱮ ᱡᱚᱵᱮ ᱫᱟᱜ ᱢᱟᱹᱰᱤ ᱫᱟᱠᱟ ᱡᱚᱢ ᱦᱩᱭᱩᱜ ᱠᱟᱱᱟ, ᱚᱱᱟ ᱫᱚ ᱦᱚᱞᱟᱱᱟᱜ ᱛᱟᱦᱮᱸ ᱠᱟᱱᱟ᱾ ᱚᱱᱟ ᱡᱚᱢ ᱯᱚᱨᱮ ᱛᱷᱚᱲᱟ ᱜᱟᱱ ᱡᱤᱨᱟᱹᱜ ᱦᱩᱭᱩᱜᱼᱟ, ᱤᱥᱠᱮ ᱵᱟᱫ ᱫᱚ ᱦᱟᱸᱜ ᱪᱮᱫ ᱵᱟᱵᱟᱭ ᱟᱹᱜᱩᱭ ᱢᱮᱱᱫᱟ᱾ ᱛᱟᱦᱚᱞᱮ ᱱᱤᱛᱚᱜ ᱥᱟᱦᱟᱱ ᱯᱟᱲᱟᱜ ᱦᱩᱭᱩᱜ ᱠᱟᱱᱟ ᱜᱟᱛᱮ ᱠᱚ᱾ ᱥᱟᱦᱟᱱ ᱯᱟᱲᱟᱜ ᱯᱚᱨᱮ ᱫᱚ ᱦᱟᱸᱜ ᱱᱤᱛᱚᱜ ᱫᱚ, ᱛᱤᱦᱤᱧ ᱫᱚ ᱫᱚᱥᱟᱨ ᱦᱤᱞᱳᱜ ᱦᱩᱭᱱᱟ, ᱛᱤᱦᱤᱧ ᱫᱚ ᱪᱟᱞᱟᱜ ᱱᱟᱞᱤᱧ ᱵᱟᱵᱟᱭ ᱟᱹᱜᱩ ᱛᱟᱹᱞᱤᱧ, ᱵᱟᱵᱟᱭ ᱟᱹᱜᱩ ᱰᱟᱠᱛᱚᱨ, ᱵᱟᱵᱟᱭ ᱟᱹᱜᱩ ᱰᱟᱴᱟ ᱦᱟᱹᱥᱩᱭᱮ ᱠᱟᱱᱟ᱾ ᱛᱟᱦᱚᱞᱮ